ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱦᱟᱸᱜ ᱦᱚᱞᱟ ᱫᱚ ᱢᱟᱦᱫᱮᱨ ᱦᱤᱞᱳᱜ ᱠᱷᱮᱛ ᱵᱚᱱ ᱦᱮᱡ ᱞᱮᱱᱟ ᱟᱨ ᱩᱱ ᱥᱚᱢᱚᱭ ᱵᱚᱱ ᱨᱚᱦᱚᱭᱮᱫ ᱛᱟᱦᱮᱱᱟ, ᱛᱚ ᱵᱟᱵᱚᱱ ᱯᱩᱨᱟᱹᱣ ᱠᱟᱜ ᱛᱟᱦᱮᱱᱟ, ᱦᱚᱞᱟ ᱵᱟᱵᱚᱱ ᱦᱮᱡ ओ भाई, ये क्या है? एहे, रहा नहीं जाता। ᱦᱮᱡ ᱠᱟᱱᱟ᱾ ᱟᱨ ᱛᱮᱦᱮᱧ ᱫᱚ ᱱᱚᱜᱼᱚᱭ ᱱᱟᱥᱮ ᱵᱟᱹᱠᱤ ᱢᱮᱱᱟᱜ ᱛᱟᱵᱚᱱᱟ, ᱛᱚ ᱵᱚᱱ ᱱᱚᱣᱟ ᱵᱟᱹᱠᱤ ᱜᱮᱵᱚᱱ ᱨᱚᱦᱚᱭ ᱞᱟᱹᱜᱤᱫ ᱛᱮᱦᱮᱧ᱾ ᱛᱚ ᱫᱮᱞᱟ ᱛᱟᱦᱚᱞᱮ ᱵᱚᱱ ᱪᱷᱩᱴᱟᱹᱣ ᱞᱮᱱ ᱜᱮ᱾ चलो भाई, देखो। ᱟᱨ ᱱᱚᱛᱮ ᱨᱮ ᱦᱟᱸᱜ ᱵᱟᱹᱦᱩ ᱟᱯᱷᱚᱨᱮ ᱪᱟᱞᱟᱣ ᱮᱫᱟ ᱦᱟᱱᱛᱮ ᱦᱟᱱᱟᱴᱟᱜ ᱠᱷᱮᱛ ᱤᱫᱤ ᱞᱟᱹᱜᱤᱫ, ᱟᱨ ᱱᱚᱣᱟᱴᱟᱜ ᱚᱱᱮ ᱨᱟᱠᱟᱵ ᱠᱟᱜ ᱠᱟᱱᱟ ᱪᱮᱛᱟᱱ ᱨᱮ, ᱟᱨ ᱱᱚᱣᱟᱴᱟᱜ ᱨᱮ ᱛᱤᱱᱟᱹᱜ ᱫᱚᱨᱠᱟᱨᱟ ᱩᱱᱟᱹᱜ ᱜᱟᱱ ᱜᱮ ᱟᱵᱚ ᱵᱚᱱ ᱟᱯᱷᱚᱨ ᱵᱚᱱ ᱪᱷᱩᱲᱭᱟᱹᱣᱟ, ᱟᱨ ᱵᱟᱫ ᱵᱟᱹᱠᱤ ᱟᱯᱷᱚᱨ ᱫᱚ ᱦᱟᱸᱜ ᱮᱴᱟᱜ ᱥᱮᱫ ᱟᱨᱚ ᱥᱮᱱᱚᱜᱼᱟ ᱱᱚᱸᱰᱮ ᱠᱷᱚᱱ᱾ ᱱᱚᱜᱼᱚᱭ ᱯᱮ ᱧᱮᱞ ᱧᱟᱢᱮᱫ ᱜᱮᱭᱟ᱾ ᱟᱪᱪᱷᱟ᱾ ᱟᱨ ᱱᱚᱛᱮ ᱨᱮ ᱦᱟᱸᱜ ᱤᱧ ᱵᱟ ᱟᱲᱮ ᱞᱟᱜ ᱮᱫᱟ, ᱟᱨ ᱱᱚᱛᱮ ᱨᱮᱫᱚ ᱦᱟᱸᱜ ᱠᱟᱹᱴᱤᱡ ओ भाई, ये क्या है? ᱚᱱᱟ ᱢᱩᱨᱩᱫ ᱠᱚᱭ ᱢᱟᱜ ᱠᱟᱜ ᱠᱟᱱᱟ, ᱠᱷᱮᱛ ᱥᱮᱫ ᱟᱬᱜᱚ ᱠᱟᱱᱟ ᱡᱟᱦᱟᱸ, ᱟᱨ ᱵᱟᱝᱠᱷᱟᱱ ᱫᱚ ᱚᱱᱟ ᱠᱷᱮᱛ ᱜᱮ ᱮᱠᱟᱞ ᱜᱮ ᱨᱚᱦᱚᱭ ᱵᱟᱝ ᱜᱟᱱᱚᱜᱼᱟ ᱚᱱᱟ ᱠᱩᱱ ᱫᱚ, ᱵᱟᱠᱷᱟᱡ ᱠᱷᱤᱞ ᱜᱮ ᱛᱟᱦᱮᱱᱟ᱾ ᱚᱱᱟ ᱦᱚᱛᱮᱡ ᱛᱮ ᱚᱱᱟᱭ ᱴᱟᱺᱰᱤ ᱠᱟᱜ ᱠᱟᱱᱟ᱾ ᱟᱨ ᱱᱚᱛᱮ ᱨᱮ ᱤᱧ ᱵᱟᱯᱮ ᱧᱮᱞ ᱧᱟᱢᱮ ᱠᱟᱱᱟ, ᱠᱷᱮᱛ ᱮ ᱚᱱᱟ ᱟᱲᱮ ᱞᱟᱜ ᱮᱫ ᱛᱟᱵᱚᱱᱟ᱾ ᱟᱨ ᱱᱚᱛᱮ ᱨᱮ ᱯᱷᱟᱭᱱᱟᱞᱤ ᱧᱮᱞ ᱧᱟᱢᱮᱫ ᱠᱤᱱ ᱜᱮᱭᱟ ᱯᱮ, ᱵᱟᱱᱟ ᱦᱚᱲ ᱛᱮ ᱦᱩᱲᱩ ᱨᱚᱦᱚᱭ ᱠᱤᱱ ᱪᱷᱩᱴᱟᱹᱣ ᱠᱟᱱᱟ᱾ ᱛᱚ ᱜᱟᱛᱮ ᱠᱚ, ᱱᱤᱛᱚᱜ ᱯᱷᱟᱭᱱᱟᱞᱤ ᱵᱟᱱᱟᱨ ᱠᱷᱮᱛ ᱨᱚᱦᱚᱭ ᱯᱩᱨᱟᱹᱣᱮᱱᱟ ᱟᱨ ᱠᱤᱪᱷᱩ ᱜᱩᱞᱟᱱ ᱟᱯᱷᱚᱨ ᱥᱟᱨᱮᱡ ᱮᱱ ᱛᱟᱵᱚᱱᱟ᱾ ᱚᱱᱟ ᱟᱯᱷᱚᱨ ᱫᱚ ᱦᱟᱱᱛᱮ ᱨᱮ ᱠᱷᱮᱛ ᱢᱮᱱᱟᱜᱼᱟ, ᱦᱟᱱᱟ ᱰᱩᱝᱨᱤ ᱥᱮᱫ ᱨᱮ, ᱚᱱᱛᱮ ᱵᱚᱱ ᱤᱫᱤᱭᱟ ᱦᱟᱸᱜ᱾ ᱜᱟᱛᱮ ᱠᱚ, ᱟᱯᱮ ᱠᱚᱥᱮᱱ ᱦᱩᱲᱩ ᱯᱮ ᱨᱚᱦᱚᱭ ᱯᱩᱨᱟᱹᱣ ᱠᱮᱫᱟ ᱥᱮ ᱵᱟᱝᱟ? ᱟᱨ ᱟᱯᱮ ᱠᱚᱥᱮᱱ ᱫᱟᱜ ᱮᱫᱟᱭ ᱥᱮ ᱵᱟᱝᱟ? ᱟᱨ ᱚᱱᱟᱜᱮ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱟᱞᱮ ᱠᱚᱫᱚ ᱦᱟᱸᱜ ᱚᱵᱚᱥᱥᱚ ᱱᱚᱛᱮ ᱢᱤᱫᱴᱮᱱ ᱵᱟᱹᱭᱦᱟᱹᱲ ᱫᱚᱞᱮ ᱨᱚᱦᱚᱭ ᱥᱟᱹᱛ ᱠᱮᱫᱟ ᱦᱟᱸᱜ᱾ ᱫᱚᱥᱨᱟ ᱵᱟᱹᱭᱦᱟᱹᱲ ᱞᱮ ᱪᱟᱞᱟᱜᱼᱟ ᱱᱤᱛᱚᱜ ᱟᱯᱷᱚᱨ ᱤᱫᱤ ᱠᱟᱛᱮ, ᱚᱸᱰᱮ ᱦᱟᱸᱜ ᱞᱮ ᱨᱚᱦᱚᱭᱟ᱾ ᱛᱚ ᱱᱤᱛᱚᱜ ᱤᱧ ᱦᱚᱸ ᱚᱱᱛᱮ ᱱᱚᱣᱟ ᱨᱚᱦᱚᱭ ᱠᱟᱛᱮ ᱱᱚᱛᱮ ᱪᱚᱴ ᱥᱮᱫ ᱜᱤᱧ ᱨᱟᱠᱟᱵ ᱠᱟᱱ ᱛᱟᱵᱚᱱᱟ, ᱱᱚᱛᱮ ᱨᱮᱜᱮ ᱵᱞᱚᱜ ᱤᱧ ᱵᱮᱱᱟᱣ ᱠᱮᱫᱟ᱾ ᱛᱚ ᱜᱟᱛᱮ ᱠᱚ, ᱪᱮᱫ ᱦᱚᱛᱮᱡ ᱛᱮ ᱱᱚᱣᱟ ᱪᱮᱱᱮᱞ ᱨᱮ ᱰᱮᱞᱤ ᱵᱞᱚᱜ ᱵᱟᱝ ᱦᱤᱡᱩᱜ ᱠᱟᱱᱟ? ᱛᱚ ᱟᱵᱚ ᱠᱚ ᱥᱚᱢᱚᱭ ᱛᱮᱦᱮᱧ ᱜᱟᱯᱟ ᱫᱚ ᱟᱹᱰᱤ ᱠᱚᱢ ᱥᱚᱢᱚᱭ ᱜᱮᱵᱚᱱ ᱧᱟᱢ ᱮᱫᱟ, ᱚᱱᱟ ᱦᱚᱛᱮᱡ ᱛᱮ ᱵᱞᱚᱜ ᱵᱟᱵᱚᱱ ᱟᱹᱜᱩ ᱫᱟᱲᱮᱭᱟᱜ ᱠᱟᱱᱟ᱾ ᱪᱮᱫᱟᱜ ᱥᱮ ᱢᱤᱫ ᱫᱤᱱ ᱯᱚᱨ ᱯᱚᱨ ᱦᱚᱭᱛᱳ ᱵᱞᱚᱜ ᱤᱧ ᱟᱹᱜᱩ ᱫᱟᱲᱮᱭᱟᱵᱚᱱᱟ, ᱟᱹᱜᱩ ᱫᱟᱲᱮᱭᱟᱜᱼᱟ᱾ ᱛᱚ ᱤᱧ ᱵᱞᱚᱜ ᱵᱮᱱᱟᱣ ᱨᱮᱱᱟᱜ ᱥᱚᱢᱚᱭ ᱜᱮ ᱮᱠᱴᱩ ᱵᱟᱹᱧ ᱧᱟᱢᱮᱫ ᱛᱟᱵᱚᱱᱟ, ᱪᱮᱫᱟᱜ ᱥᱮ ᱚᱲᱟᱜ ᱨᱮ ᱟᱹᱰᱤ ᱠᱚᱢ ᱦᱚᱲ ᱜᱮ ᱢᱮᱱᱟᱜ ᱞᱮᱭᱟ, ᱯᱩᱱ ᱦᱚᱲ ᱥᱩᱢᱩᱝ ᱜᱮ ᱢᱮᱱᱟᱜ ᱞᱮᱭᱟ᱾ ᱠᱟᱨᱚᱱ ᱦᱩᱲᱩ ᱠᱚᱦᱚᱸ ᱥᱚᱢᱚᱭ ᱨᱮ ᱨᱚᱦᱚᱭ ᱜᱚᱲᱚ ᱠᱚ ᱞᱟᱜᱟᱜ ᱠᱟᱱᱟ᱾ ᱛᱚ ᱚᱱᱟ ᱦᱚᱛᱮᱡ ᱛᱮ ᱢᱤᱫ ᱫᱤᱱ ᱯᱚᱨ ᱯᱚᱨ ᱟᱯᱮ ᱠᱚᱴᱷᱮᱱ ᱵᱞᱚᱜ ᱤᱧ ᱟᱹᱜᱩᱭ ᱛᱟᱵᱚᱱᱟ᱾ ᱛᱚ ᱠᱚᱱᱴᱤᱱᱤᱭᱩ ᱵᱞᱚᱜ ᱨᱮᱜᱮ ᱛᱟᱦᱮᱱ ᱛᱟᱵᱚᱱ ᱯᱮ, ᱯᱟᱨᱴ ᱴᱩ ᱯᱟᱨᱴ ᱵᱞᱚᱜ ᱤᱧ ᱟᱹᱜᱩᱭ ᱛᱟᱵᱚᱱᱟ᱾ ᱟᱨ ᱠᱚᱱᱴᱮᱱᱴ ᱴᱷᱮᱱ ᱠᱟᱱᱟ ᱱᱤᱨᱵᱷᱚᱨ, ᱡᱮᱢᱚᱱ ᱠᱚᱱᱴᱮᱱᱴ ᱨᱮᱱᱟᱜ ᱟᱢ ᱵᱞᱚᱜ ᱮᱢ ᱵᱮᱱᱟᱣᱟ, ᱚᱱᱠᱟ ᱜᱮ ᱵᱷᱤᱭᱩᱡᱽ ᱠᱚ ᱦᱤᱡᱩᱜᱼᱟ, ᱚᱱᱠᱟ ᱜᱮ ᱪᱮᱱᱮᱞ ᱜᱨᱳᱜ ᱛᱟᱢᱟ ᱥᱮ ᱵᱷᱤᱰᱤᱭᱳ ᱦᱚᱸ ᱟᱢ ᱤᱢᱯᱨᱮᱥᱚᱱ ᱵᱟᱲᱦᱟᱜ ᱛᱟᱢᱟ᱾ ᱛᱚ ᱚᱱᱠᱟᱱ ᱵᱞᱚᱜ ᱟᱵᱚ ᱠᱚᱫᱚ ᱵᱟᱵᱚᱱ ᱵᱮᱱᱟᱣ ᱫᱟᱲᱮᱭᱟᱜ ᱠᱟᱱᱟ, ᱪᱮᱫᱟᱜ ᱥᱮ ᱟᱵᱚ ᱫᱚ ᱨᱮᱸᱜᱮᱡ ᱦᱚᱲ ᱥᱮ, ᱚᱱᱟ ᱦᱚᱛᱮᱡ ᱛᱮ ᱚᱱᱟ ᱵᱟᱭᱨᱮ ᱠᱚᱨᱮᱱᱟᱜ ᱵᱞᱚᱜ ᱫᱚ ᱵᱟᱵᱚᱱ ᱟᱹᱜᱩ ᱫᱟᱲᱮᱭᱟᱜ ᱠᱟᱱᱟ᱾ ᱟᱨ ᱡᱟᱦᱟᱸᱭ ᱱᱤᱛᱚᱜ ᱨᱮᱜᱩᱞᱟᱨ ᱵᱞᱚᱜ ᱠᱚ ᱵᱮᱱᱟᱣ ᱮᱫᱟ, ᱩᱱᱠᱩ ᱫᱚ ᱚᱵᱚᱥᱥᱚ ᱵᱷᱤᱭᱩᱡᱽ ᱟᱹᱰᱤ ᱜᱟᱱ ᱠᱚ ᱩᱱᱠᱩᱣᱟᱜ ᱪᱮᱱᱮᱞ ᱨᱮᱠᱚ ᱦᱤᱡᱩᱜ ᱠᱟᱱᱟ ᱟᱨ ᱟᱹᱰᱤ ᱪᱟᱲ, ᱟᱹᱰᱤ ᱪᱟᱲ ᱩᱱᱠᱩᱣᱟᱜ ᱪᱮᱱᱮᱞ ᱜᱨᱳᱜ ᱠᱟᱱ ᱛᱟᱵᱚᱱᱟ᱾ ᱛᱚ ᱚᱱᱟ ᱦᱚᱛᱮᱡ ᱛᱮ ᱪᱤᱱᱛᱟᱹ ᱵᱷᱟᱵᱽᱱᱟ ᱨᱮ ᱟᱵᱚ ᱢᱮᱱᱟᱜ ᱵᱚᱱᱟ, ᱪᱮᱫ ᱠᱚᱱᱴᱮᱱᱴ ᱛᱮ ᱵᱞᱚᱜ ᱵᱚᱱ ᱵᱮᱱᱟᱣ ᱞᱮᱠᱷᱟᱱ ᱟᱵᱚᱣᱟᱜ ᱪᱮᱱᱮᱞ ᱜᱨᱳᱜ ᱛᱟᱵᱚᱱᱟ᱾ ᱛᱚ ᱞᱟᱦᱟ ᱛᱮᱱᱟᱜ ᱟᱵᱚᱣᱟᱜ ᱪᱮᱱᱮᱞ ᱛᱟᱦᱮᱸ ᱞᱮᱱᱟ, ᱚᱱᱟ ᱪᱮᱱᱮᱞ ᱫᱚ ᱢᱚᱴᱟᱢᱩᱴᱤ 5-6 ᱢᱟᱥ, 7 ᱢᱟᱥ ᱯᱚᱨ ᱜᱨᱳ ᱞᱮᱱ ᱛᱟᱵᱚᱱᱟ᱾ ᱟᱨ ᱯᱷᱟᱭᱱᱟᱞᱤ ᱚᱱᱟ ᱪᱮᱱᱮᱞ ᱦᱮᱠ ᱮᱱ ᱛᱟᱵᱚᱱᱟ ᱥᱮ ᱵᱮᱱᱰ ᱮᱱ ᱛᱟᱵᱚᱱᱟ᱾ ᱛᱚ ᱚᱱᱟᱨᱮ ᱦᱚᱭᱛᱳ ᱤᱧᱟᱹᱜ ᱜᱮ ᱫᱳᱥ ᱛᱟᱦᱮᱸ ᱞᱮᱱᱟ, ᱚᱱᱟ ᱦᱚᱛᱮᱡ ᱛᱮ ᱦᱮᱠ ᱮᱱᱟ, ᱚᱱᱟᱧ ᱢᱟᱱᱟᱜ ᱠᱟᱱᱟ᱾ ᱞᱮᱠᱤᱱ ᱱᱚᱣᱟ ᱪᱮᱱᱮᱞ ᱨᱮᱫᱚ ᱟᱵᱚᱣᱟᱜ ᱯᱟᱨᱥᱚᱱᱟᱞ ᱡᱟᱦᱟᱸ ᱵᱞᱚᱜᱤᱝ ᱪᱮᱱᱮᱞ ᱠᱟᱱ ᱛᱟᱵᱚᱱᱟ, ᱟᱨ ᱱᱚᱣᱟ ᱵᱞᱚᱜᱤᱝ ᱪᱮᱱᱮᱞ ᱨᱮᱫᱚ ᱮᱴᱟᱜ ᱵᱷᱤᱰᱤᱭᱳ ᱠᱚᱫᱚ ᱵᱟᱵᱚᱱ ᱟᱹᱜᱩᱭᱟ᱾ ᱟᱨ ᱵᱞᱚᱜ ᱞᱮᱠᱟᱱᱟᱜ ᱠᱚᱢᱮᱰᱤ ᱦᱚᱸᱵᱚᱱ ᱟᱹᱜᱩ ᱫᱟᱲᱮᱭᱟᱜᱼᱟ ᱱᱚᱣᱟ ᱪᱮᱱᱮᱞ ᱨᱮ᱾ ᱛᱚ ᱚᱵᱚᱥᱥᱚ ᱛᱟᱦᱚᱞᱮ ᱟᱨ ᱧᱮᱞᱮᱫ ᱜᱮᱭᱟ ᱯᱮ ᱱᱚᱛᱮ ᱨᱤᱢᱤᱞ ᱫᱚᱭ ᱨᱤᱢᱤᱞ ᱠᱟᱫᱟ, ᱞᱮᱠᱤᱱ ᱨᱤᱢᱤᱞᱮᱫ ᱛᱟᱵᱚᱱᱟᱭ, ᱫᱟᱜ ᱫᱚ ᱵᱟᱭ ᱫᱟᱜ ᱮᱫᱟ᱾ ᱛᱚ ᱫᱮᱞᱟ ᱵᱚᱱ ᱛᱟᱦᱚᱞᱮ ᱟᱹᱨᱩᱵ ᱥᱟᱯᱷᱟᱭᱮᱱᱟ ᱵᱚᱱ ᱟᱨ ᱦᱟᱱᱛᱮ ᱵᱚᱱ ᱪᱟᱞᱟᱣ ᱞᱮᱱ ᱜᱮ, ᱚᱱᱛᱮ ᱨᱮ ᱦᱩᱲᱩ ᱨᱚᱦᱚᱭ ᱵᱟᱹᱠᱤ ᱢᱮᱱᱟᱜ ᱛᱟᱵᱚᱱᱟ, ᱚᱱᱛᱮ ᱨᱮᱜᱮ ᱵᱚᱱ ᱨᱚᱦᱚᱭᱟ᱾ ᱛᱚ ᱟᱵᱚ ᱟᱯᱷᱚᱨ ᱵᱚᱱ ᱤᱫᱤ ᱦᱚᱴᱚ ᱠᱟᱫᱟ, ᱛᱚ ᱠᱷᱮᱛ ᱫᱚ ᱵᱟᱹᱧ ᱩᱫᱩᱜ ᱫᱟᱲᱮᱭᱟᱜ ᱯᱮᱭᱟ, ᱚᱱᱟ ᱨᱮᱱᱟᱜ ᱠᱳᱱᱳ ᱜᱮ ᱟᱞᱚᱯᱮ ᱢᱚᱱᱮᱭᱟ᱾ ᱛᱚ ᱟᱯᱷᱚᱨ ᱵᱚᱱ ᱟᱹᱜᱩ ᱠᱮᱫᱟ ᱥᱟᱭᱠᱮᱞ ᱛᱮ, ᱚᱸᱰᱮ ᱠᱷᱚᱡ ᱚᱱᱮ ᱚᱸᱰᱮ ᱠᱤᱪᱷᱩ ᱠᱷᱚᱱ ᱚᱸᱰᱮ ᱥᱟᱭᱠᱮᱞ ᱵᱚᱱ ᱫᱚᱦᱚ ᱠᱮᱫᱟ, ᱟᱨ ᱚᱸᱰᱮ ᱥᱟᱭᱠᱮᱞ ᱠᱷᱚᱡ ᱟᱬᱜᱚ ᱠᱟᱛᱮ ᱫᱤᱯᱤᱞ ᱠᱟᱛᱮ ᱵᱚᱱ ᱤᱫᱤ ᱠᱮᱫᱟ, ᱚᱱᱛᱮ ᱨᱮ ᱥᱟᱭᱠᱮᱞ ᱵᱟᱝ ᱪᱟᱞᱟᱜᱼᱟ᱾ ᱱᱤᱛᱚᱜ ᱟᱵᱚ ᱯᱷᱟᱭᱱᱟᱞᱤ ᱚᱲᱟᱜ ᱵᱚᱱ ᱪᱟᱞᱟᱜ ᱠᱟᱱᱟ᱾ ᱛᱚ ᱚᱲᱟᱜ ᱵᱚᱱ ᱥᱮᱱ ᱞᱮᱱ ᱜᱮ, ᱟᱨ ᱨᱤᱢᱤᱞ ᱦᱚᱸ ᱨᱟᱠᱟᱵ ᱟᱠᱟᱫ ᱛᱟᱵᱚᱱᱟ, ᱦᱟᱱᱟ ᱞᱟᱦᱟ ᱥᱮᱫ ᱨᱤᱢᱤᱞ ᱮ ᱨᱟᱠᱟᱵ ᱟᱠᱟᱫᱟ᱾ ᱛᱚ ᱞᱟᱦᱟ ᱥᱮᱫ ᱯᱮ ᱧᱮᱞ ᱫᱟᱲᱮᱭᱟᱜ ᱠᱷᱟᱱ, ᱚᱱᱛᱮ ᱨᱤᱢᱤᱞ ᱮ ᱨᱟᱠᱟᱵ ᱟᱠᱟᱫᱟ ᱮᱠᱫᱚᱢ ᱜᱷᱳᱨ ᱜᱮ᱾ ᱛᱚ ᱚᱲᱟᱜ ᱥᱮᱫ ᱜᱮᱵᱚᱱ ᱥᱮᱱ ᱞᱮᱱ ᱜᱮ ᱱᱤᱛᱚᱜ ᱫᱚ᱾ ᱛᱚ ᱜᱟᱛᱮ ᱠᱚ, ᱱᱤᱛᱚᱜ ᱟᱵᱚ ᱵᱚᱱ ᱥᱮᱴᱮᱨ ᱠᱮᱫᱟ ᱚᱲᱟᱜ᱾ ᱱᱚᱜᱼᱚᱭ ᱵᱚᱱ ᱧᱮᱞᱮᱫ ᱜᱮ ᱱᱚᱛᱮ ᱫᱟᱜ ᱮᱫᱟᱭ, ᱧᱮᱞ ᱫᱟᱯᱮ ᱱᱤᱛᱚᱜ ᱫᱟᱜ ᱮᱫᱟᱭ, ᱫᱟᱜ ᱮᱫᱟᱭ ᱱᱤᱛᱚᱜ᱾ ᱛᱚ ᱟᱵᱚ ᱚᱲᱟᱜ ᱵᱚᱱ ᱥᱮᱴᱮᱨ ᱠᱟᱫᱟ, ᱟᱨ ᱚᱲᱟᱜ ᱨᱮ ᱦᱮᱡ ᱠᱟᱛᱮ ᱯᱟᱭᱨᱟ ᱦᱚᱸ ᱟᱹᱣᱨᱤ ᱵᱚᱱ ᱯᱟᱭᱨᱟᱜᱼᱟ ᱚᱵᱚᱥᱥᱚ, ᱱᱚᱣᱟ ᱫᱟᱜ ᱮ ᱯᱷᱟᱸᱠ ᱞᱮᱠᱷᱟᱡ ᱜᱮ ᱚᱵᱚᱥᱥᱚ ᱟᱵᱚ ᱱᱤᱛᱚᱜ ᱯᱟᱭᱨᱟᱜ ᱵᱚᱱ ᱪᱟᱞᱟᱜᱼᱟ᱾ ᱛᱚ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱦᱟᱹᱵᱤᱡ ᱜᱮ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱨᱮ᱾ ᱛᱚ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾